ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱟᱥᱟᱱᱥᱳᱞ ᱵᱟᱡᱟᱨ ᱨᱮ ᱢᱤᱱᱟᱹᱧᱟ᱾ ᱟᱨ ᱟᱥᱟᱱᱥᱳᱞ ᱵᱟᱡᱟᱨ ᱨᱮ ᱛᱟᱦᱮᱸ ᱠᱟᱛᱮ ᱢᱚᱱᱮ ᱦᱩᱭᱱᱟ ᱡᱮ ᱵᱚᱞᱮ ᱱᱚᱣᱟ ᱥᱟᱦᱟᱨ ᱨᱮᱱᱟᱜ ᱧᱩᱛᱩᱢ, ᱱᱚᱣᱟ ᱵᱟᱡᱟᱨ ᱨᱮᱱᱟᱜ ᱧᱩᱛᱩᱢ ᱟᱥᱟᱱᱥᱳᱞ ᱪᱮᱫᱟᱜ ᱦᱩᱭᱱᱟ? ᱟᱫᱚ ᱩᱱ ᱥᱚᱢᱚᱭ ᱵᱟᱝᱢᱟ ᱟᱭᱢᱟ ᱦᱟᱯᱲᱟᱢ ᱠᱚ ᱠᱚ ᱞᱟᱹᱭ ᱥᱚᱫᱚᱨ ᱠᱮᱫᱟ, ᱥᱮ ᱚᱞ ᱛᱚᱞ ᱨᱮᱦᱚᱸ ᱡᱟᱦᱟᱸ ᱛᱤᱱᱟᱹᱜ ᱢᱮᱱᱟᱜᱼᱟ, ᱵᱟᱰᱟᱭ ᱦᱩᱭᱱᱟ ᱵᱚᱞᱮ ᱟᱥᱟᱱᱥᱳᱞ ᱫᱚ ᱟᱥᱟᱱ ᱢᱤᱫᱴᱮᱱ ᱫᱟᱨᱮ ᱧᱩᱛᱩᱢ, ᱟᱨ ᱥᱳᱞ ᱵᱟᱝᱢᱟ ᱚᱱᱟ ᱫᱚ ᱦᱚᱲ ᱛᱮᱫᱚ ᱥᱟᱨ ᱦᱚᱸ, ᱥᱮ ᱟᱭᱢᱟ ᱦᱚᱲ ᱫᱚ ᱥᱳᱞ ᱨᱮᱱᱟᱜ ᱠᱟᱛᱷᱟ ᱛᱮᱫᱚ ᱦᱟᱥᱟ ᱠᱚ ᱞᱟᱹᱭᱟ᱾ ᱟᱫᱚ ᱚᱱᱠᱟ ᱠᱟᱛᱮ ᱱᱚᱣᱟ ᱟᱥᱟᱱᱥᱳᱞ ᱨᱮᱱᱟᱜ ᱧᱩᱛᱩᱢ ᱢᱤᱫᱴᱮᱱ ᱫᱟᱨᱮ ᱠᱷᱚᱱ ᱦᱩᱭ ᱠᱟᱱᱟ᱾ ᱱᱚᱣᱟ ᱫᱚ ᱟᱭᱢᱟ ᱦᱚᱲ ᱵᱚᱱ ᱵᱟᱰᱟᱭ ᱯᱟᱥᱮᱱ, ᱟᱨ ᱟᱭᱢᱟ ᱦᱚᱲ ᱯᱟᱥᱮᱱ ᱵᱟᱵᱚᱱ ᱵᱟᱰᱟᱭ, ᱢᱮᱱᱠᱷᱟᱱ ᱥᱟᱹᱨᱤᱜᱮ ᱟᱹᱰᱤ ᱦᱟᱦᱟᱲᱟ ᱠᱟᱛᱷᱟ᱾ ᱟᱫᱚ ᱱᱚᱣᱟ ᱟᱥᱟᱱᱥᱳᱞ ᱫᱚ ᱟᱹᱰᱤ ᱥᱮᱫᱟᱭ ᱫᱚ ᱜᱚᱴᱟ ᱜᱮ ᱟᱠᱟᱴ ᱵᱤᱨ ᱛᱟᱦᱮᱸ ᱞᱮᱱᱟ, ᱜᱚᱴᱟ ᱜᱮ ᱟᱹᱰᱤ ᱡᱚᱝᱜᱚᱞ ᱛᱟᱦᱮᱸ ᱞᱮᱱᱟ᱾ ᱱᱚᱝᱠᱟᱱ ᱵᱤᱨ ᱟᱨ ᱢᱟᱱᱮ ᱦᱤᱝᱥᱟᱹᱠ ᱡᱟᱱᱣᱟᱨ ᱠᱚ ᱛᱟᱦᱮᱸ ᱞᱮᱱᱟ ᱱᱚᱰᱮ, ᱵᱟᱱᱟ, ᱛᱟᱹᱨᱩᱵ, ᱦᱟᱹᱛᱤ, ᱠᱩᱞ, ᱟᱭᱢᱟ ᱨᱚᱠᱚᱢ ᱛᱮ ᱤᱭᱟᱹ ᱛᱟᱦᱮᱸ ᱞᱮᱱᱟ᱾ ᱟᱫᱚ ᱱᱩᱱᱟᱹᱜ ᱵᱤᱨ ᱟᱠᱟᱴ ᱡᱚᱝᱜᱚᱞ ᱠᱷᱟᱹᱛᱤᱨ ᱛᱮ ᱱᱚᱰᱮ ᱫᱚ ᱱᱤᱛᱚᱜ ᱢᱤᱫ ᱠᱚᱭᱞᱟ ᱧᱟᱢᱚᱜ ᱠᱟᱱᱟ᱾ ᱢᱮᱱ ᱠᱚ ᱡᱟᱦᱟᱸ ᱠᱚᱨᱮ ᱜᱮ ᱢᱟᱨᱮ ᱡᱩᱜᱽ ᱨᱮ ᱡᱚᱝᱜᱚᱞ ᱛᱟᱦᱮᱸ ᱞᱮᱱ, ᱟᱨ ᱚᱱᱟᱜᱮ ᱢᱤᱫ ᱥᱚᱢᱚᱭ ᱡᱚᱠᱷᱚᱱ ᱵᱷᱩᱠᱟᱢᱯ ᱦᱩᱭ ᱞᱮᱱᱟ, ᱫᱷᱟᱹᱨᱛᱤ ᱞᱟᱲᱟᱣ ᱞᱮᱱᱟ, ᱚᱱᱟ ᱠᱚ ᱵᱤᱨ ᱚᱛ ᱨᱮ ᱵᱚᱞᱚᱭᱮᱱᱟ᱾ ᱚᱱᱟᱜᱮ ᱟᱹᱰᱤ ᱢᱟᱱᱮ ᱵᱚᱪᱷᱚᱨ ᱯᱚᱨᱮ, ᱟᱭᱢᱟ ᱵᱚᱪᱷᱚᱨ ᱯᱚᱨᱮ ᱯᱷᱤᱨ ᱚᱱᱟ ᱠᱚᱭᱞᱟ ᱨᱮ ᱵᱚᱫᱚᱞ ᱮᱱᱟ᱾ ᱚᱱᱠᱟ ᱠᱟᱛᱮ ᱱᱚᱣᱟ ᱡᱟᱭᱜᱟ ᱨᱮ ᱱᱤᱛᱚᱜ ᱠᱚᱭᱞᱟ ᱧᱟᱢᱚᱜ ᱠᱟᱱᱟ᱾ ᱟᱨ ᱵᱟᱝᱢᱟ ᱦᱟᱲᱟᱢ ᱦᱟᱯᱲᱟᱢ ᱠᱚᱠᱚ ᱞᱟᱹᱭᱫᱟ ᱱᱤᱛᱚᱜ ᱡᱮ ᱱᱚᱣᱟ ᱱᱟᱹᱭ ᱜᱟᱰᱟ, ᱡᱟᱦᱟᱸ ᱫᱚ ᱫᱟᱢᱳᱫᱚᱨ ᱵᱚᱱ ᱢᱮᱛᱟᱜ ᱠᱟᱱᱟ ᱦᱟᱸᱜ, ᱚᱱᱟ ᱫᱷᱟᱨᱮ ᱫᱷᱟᱨᱮ ᱛᱮ, ᱢᱟᱱᱮ ᱨᱟᱱᱤᱜᱚᱸᱡᱽ ᱠᱷᱚᱱ ᱠᱩᱞᱴᱤ ᱵᱟᱲᱟᱠᱟᱨ ᱦᱟᱹᱵᱤᱡ ᱟᱠᱟᱴ ᱡᱚᱝᱜᱚᱞ ᱦᱩᱭᱩᱜ ᱠᱟᱱ ᱛᱟᱦᱮᱱᱟ᱾ ᱚᱱᱟ ᱡᱚᱝᱜᱚᱞ ᱫᱚ ᱱᱟᱱᱟ ᱦᱩᱱᱟᱹᱨ ᱫᱟᱨᱮ ᱛᱟᱦᱮᱸ ᱞᱮᱱᱟ, ᱢᱮᱱᱠᱷᱟᱱ ᱱᱤᱛ ᱫᱚ ᱵᱮᱥᱤ ᱡᱟᱦᱟᱸ ᱫᱟᱨᱮ ᱦᱩᱭᱩᱜ ᱠᱟᱱ ᱛᱟᱦᱮᱱᱟ, ᱚᱱᱟ ᱫᱚ ᱟᱥᱟᱱ᱾ ᱟᱥᱟᱱ ᱫᱟᱨᱮ ᱫᱚ ᱦᱚᱲ ᱛᱮᱫᱚ ᱠᱚ ᱢᱮᱛᱟᱜᱼᱟ ᱟᱛᱱᱟᱜ᱾ ᱟᱫᱚ ᱚᱱᱟ ᱟᱥᱟᱱ ᱫᱟᱨᱮ ᱠᱷᱚᱡ ᱜᱮ ᱟᱥᱟᱱᱥᱳᱞ ᱵᱟᱡᱟᱨ ᱨᱮᱱᱟᱜ ᱧᱩᱛᱩᱢ ᱦᱩᱭ ᱞᱮᱱᱟ᱾ ᱟᱫᱚ ᱱᱚᱣᱟ ᱵᱤᱨ ᱨᱮ ᱱᱤᱛᱚᱜ ᱦᱮᱡ ᱦᱩᱭ ᱠᱟᱱᱟ, ᱟᱨ ᱫᱮᱞᱟ ᱵᱚᱱ ᱯᱟᱸᱡᱟᱭᱟ ᱚᱱᱟ ᱫᱟᱨᱮ ᱪᱮᱫ ᱠᱚ ᱢᱮᱛᱟᱜᱼᱟ, ᱟᱥᱟᱱ ᱫᱟᱨᱮ, ᱟᱨ ᱚᱠᱟ ᱞᱮᱠᱟ ᱧᱮᱞᱚᱜᱼᱟ᱾ ᱚᱱᱟ ᱫᱟᱨᱮ ᱫᱚ ᱞᱟᱜᱽᱵᱷᱟᱜᱽ 30 ᱯᱷᱩᱴ ᱩᱥᱩᱞ ᱫᱟᱨᱮᱜᱼᱟ, ᱟᱨ ᱡᱚᱜᱼᱟ ᱛᱷᱚᱲᱟ ᱜᱳᱞ ᱢᱟᱪᱷᱟ, ᱨᱟᱸᱜᱟ ᱪᱚᱸᱜᱟ ᱢᱟᱪᱷᱟ, ᱯᱮᱭᱟ ᱯᱩᱱᱭᱟ ᱚᱱᱟ ᱨᱮᱱᱟᱜ ᱯᱷᱟᱹᱲᱤ ᱛᱟᱦᱮᱱᱟ᱾ ᱟᱨ ᱵᱟᱦᱟ ᱦᱚᱸ ᱵᱟᱦᱟᱜᱼᱟ, ᱥᱟᱠᱟᱢ ᱦᱚᱸ ᱢᱮᱱᱟᱜᱼᱟ᱾ ᱟᱨ ᱦᱚᱲ ᱛᱮᱫᱚ ᱥᱟᱶᱛᱟ ᱥᱚᱢᱟᱡᱽ ᱨᱮ ᱱᱤᱭᱟᱹ ᱟᱛᱱᱟᱜ ᱫᱟᱨᱮ ᱡᱟᱦᱟᱸ ᱠᱟᱱᱟ, ᱛᱷᱚᱲᱟ ᱨᱟᱱ ᱦᱚᱸᱵᱚᱱ ᱨᱟᱱ ᱜᱮᱭᱟ, ᱚᱱᱟ ᱨᱮᱱᱟᱜ ᱡᱚ ᱠᱚ ᱥᱮ ᱪᱷᱟᱞ ᱠᱚ᱾ ᱟᱫᱚ ᱢᱮᱱᱠᱷᱟᱱ ᱥᱟᱠᱟᱢ ᱛᱮᱫᱚ ᱵᱟᱝᱢᱟ ᱥᱚᱨᱦᱟᱭ ᱨᱮ ᱟᱵᱚ ᱱᱤᱛ ᱦᱚᱸ ᱵᱚᱞᱮ ᱚᱱᱟ ᱢᱮᱱᱟᱜᱼᱟ ᱯᱨᱚᱛᱷᱟ ᱨᱮ, ᱡᱟᱵ ᱥᱚᱨᱦᱟᱭ ᱵᱚᱸᱜᱟᱱ ᱦᱤᱞᱳᱜ ᱵᱚᱱ ᱚᱞᱟ, ᱵᱮᱱᱟᱣᱟ, ᱟᱫᱚ ᱚᱱᱟ ᱫᱚ ᱱᱚᱣᱟ ᱟᱛᱱᱟᱜ ᱫᱟᱨᱮ ᱨᱮᱱᱟᱜ ᱥᱟᱠᱟᱢ ᱜᱮ ᱫᱟᱜ ᱨᱮᱵᱚᱱ ᱞᱚᱦᱚᱫ ᱠᱟᱜᱼᱟ, ᱚᱱᱟ ᱜᱮ ᱞᱮᱸᱡᱮᱨᱚᱜᱼᱟ ᱟᱨ ᱚᱱᱟ ᱨᱮ ᱦᱚᱞᱚᱝ ᱢᱤᱞᱟᱹᱣ ᱠᱟᱛᱮᱫ ᱜᱮ ᱵᱚᱸᱜᱟ ᱦᱤᱞᱳᱜ ᱟᱠᱨᱤᱛᱤ ᱵᱚᱱ ᱵᱮᱱᱟᱣᱟ, ᱡᱟᱦᱟᱸ ᱛᱤᱥ ᱵᱚᱱ ᱥᱚᱨᱦᱟᱭᱚᱜᱼᱟ ᱮᱱᱦᱤᱞᱳᱜ᱾ ᱟᱨ ᱜᱚᱲᱟ ᱮᱱᱛᱮᱱ ᱞᱟᱦᱟᱨᱮ, ᱜᱚᱲᱟ ᱫᱩᱣᱟᱹᱨ ᱞᱟᱦᱟᱨᱮ, ᱟᱨ ᱚᱱᱠᱟ ᱛᱮᱜᱮ ᱩᱱ ᱥᱚᱢᱚᱭ ᱪᱤᱠᱟᱹᱛᱮ ᱥᱚᱨᱦᱟᱭ ᱢᱟ ᱦᱟᱸᱜ ᱜᱟᱹᱭ ᱰᱟᱹᱝᱨᱤᱭᱟᱜ ᱯᱚᱨᱚᱵᱽ ᱠᱟᱱᱟ, ᱟᱫᱚ ᱩᱱᱠᱩᱣᱟᱜ ᱯᱟᱸᱡᱟ ᱠᱚ ᱥᱮ ᱡᱟᱦᱟᱸᱭ ᱜᱩᱯᱤᱭᱮᱫᱟ ᱩᱱᱤᱭᱟᱜ ᱠᱚ, ᱟᱨ ᱚᱱᱟ ᱛᱮᱜᱮ ᱢᱟᱱᱮ ᱢᱮᱱ ᱜᱟᱱᱚᱜᱼᱟ ᱢᱤᱫᱴᱮᱱ ᱟᱞᱯᱚᱱᱟ ᱡᱟᱦᱟᱸ ᱠᱚ ᱢᱮᱛᱟᱜᱼᱟ, ᱵᱮᱱᱟᱣ ᱟᱵᱚᱱ ᱟᱵᱚ ᱦᱚᱲ ᱞᱮᱠᱟᱛᱮ, ᱟᱨ ᱚᱱᱠᱟ ᱞᱮᱠᱟᱛᱮ ᱢᱮᱨᱚᱢ ᱵᱷᱤᱰᱤ ᱥᱮ ᱜᱟᱹᱭ ᱰᱟᱹᱝᱨᱤ ᱠᱚ ᱛᱟᱲᱟᱢ ᱛᱟᱵ ᱛᱟᱵᱚᱱᱟ᱾ ᱟᱫᱚ ᱧᱮᱞ ᱟᱵᱚᱱ ᱚᱱᱟ ᱟᱛᱱᱟᱜ ᱫᱟᱨᱮ ᱪᱮᱫ ᱞᱮᱠᱟ ᱧᱮᱞᱚᱜᱼᱟ, ᱟᱨ ᱯᱟᱸᱡᱟᱭᱟᱵᱚᱱ ᱱᱚᱣᱟ ᱵᱤᱨ ᱨᱮ᱾ ᱛᱟᱦᱚᱞᱮ ᱫᱮᱞᱟ ᱵᱚᱱ᱾ ᱚᱱᱮ ᱵᱚᱱ ᱢᱮᱱ ᱠᱮᱫ ᱞᱮᱠᱟ ᱡᱟᱦᱟᱸ ᱯᱟᱸᱡᱟ ᱠᱟᱛᱷᱟ, ᱚᱱᱟ ᱫᱚ ᱦᱩᱭᱩᱜ ᱠᱟᱱᱟ ᱱᱚᱣᱟ ᱟᱠᱟᱴ ᱡᱚᱝᱜᱚᱞ ᱵᱤᱨ ᱨᱮ ᱫᱟᱨᱮ ᱢᱟ ᱟᱭᱢᱟ ᱜᱮ, ᱛᱮᱨᱮᱞ, ᱥᱟᱨᱡᱚᱢ, ᱛᱟᱨᱚᱵ, ᱡᱚᱛᱚ ᱨᱚᱠᱚᱢ ᱜᱮ ᱫᱟᱨᱮ ᱢᱮᱱᱟᱜᱼᱟ᱾ ᱚᱱᱟ ᱫᱟᱨᱮ ᱨᱮᱦᱚᱸ ᱱᱤᱛ ᱛᱤᱦᱤᱧ ᱫᱚ ᱡᱟᱦᱟᱸ ᱠᱷᱟᱥ ᱫᱟᱨᱮ ᱧᱩᱛᱩᱢ ᱛᱮ ᱟᱥᱟᱱᱥᱳᱞ ᱥᱚᱦᱚᱨ ᱵᱟᱡᱟᱨ ᱪᱤᱠᱟᱹᱛᱮ ᱦᱩᱭᱱᱟ ᱧᱩᱛᱩᱢ ᱟᱥᱟᱱᱥᱳᱞ ᱜᱮ ᱪᱮᱫᱟᱜ? ᱟᱫᱚ ᱚᱱᱟ ᱟᱥᱟᱱ ᱫᱟᱨᱮ ᱡᱟᱦᱟᱸ ᱠᱚ ᱢᱮᱛᱟᱜ ᱠᱟᱱᱟ ᱦᱤᱱᱫᱤ ᱛᱮ ᱥᱮ ᱤᱝᱞᱤᱥ ᱛᱮᱦᱚᱸ, ᱢᱟᱱᱮ ᱟᱥᱟᱱ ᱴᱨᱤ, ᱟᱫᱚ ᱚᱱᱟ ᱫᱚ ᱦᱩᱭᱩᱜ ᱠᱟᱱᱟ ᱱᱚᱜᱼᱚ ᱱᱚᱣᱟ ᱫᱟᱨᱮ, ᱱᱚᱜᱼᱚᱭ ᱧᱮᱞ ᱛᱟᱵᱚᱱ ᱯᱮ ᱱᱚᱝᱠᱟ ᱫᱟᱨᱮᱜᱼᱟ᱾ ᱱᱚᱣᱟ ᱞᱟᱜᱽᱵᱷᱟᱜᱽ 30-40 ᱯᱷᱩᱴ ᱩᱥᱩᱞᱚᱜᱼᱟ᱾ ᱟᱨ ᱠᱟᱹᱣᱦᱟᱹ ᱥᱟᱠᱟᱢ ᱠᱷᱚᱱ ᱛᱷᱚᱲᱟ ᱚᱱᱠᱟ ᱢᱟᱪᱷᱟ ᱜᱮ, ᱛᱷᱚᱲᱟ ᱚᱱᱟ ᱠᱷᱚᱱ ᱫᱚ ᱛᱷᱚᱲᱟ ᱞᱟᱹᱴᱩ ᱧᱚᱜ ᱦᱩᱭᱩᱜᱼᱟ᱾ ᱟᱨ ᱱᱚᱜᱼᱚ ᱱᱚᱝᱠᱟ ᱜᱮ ᱟᱹᱰᱤ ᱥᱟᱨᱦᱟᱲ, ᱟᱹᱰᱤ ᱩᱥᱩᱞ ᱫᱟᱨᱮᱜᱼᱟ᱾ ᱱᱚᱣᱟ ᱨᱮᱱᱟᱜ ᱠᱟᱴ ᱦᱚᱸ ᱟᱹᱰᱤ ᱠᱮᱴᱮᱡ ᱛᱟᱦᱮᱱᱟ᱾ ᱟᱫᱚ ᱱᱚᱣᱟ ᱠᱟᱱᱟ ᱚᱱᱟ ᱫᱟᱨᱮ, ᱱᱚᱜᱼᱚ ᱱᱚᱝᱠᱟ ᱧᱮᱞᱚᱜᱼᱟ᱾ ᱟᱨ ᱱᱤᱭᱟᱹ ᱜᱮ ᱵᱟᱝᱢᱟ ᱩᱱ ᱥᱚᱢᱚᱭ ᱟᱥᱟᱱᱥᱳᱞ ᱯᱩᱨᱟᱹ ᱮᱨᱤᱭᱟ ᱨᱮ ᱟᱠᱟᱴ ᱵᱤᱨ ᱡᱚᱠᱷᱚᱱ ᱛᱟᱦᱮᱸ ᱞᱮᱱᱟ, ᱡᱚᱛᱚ ᱫᱟᱨᱮ ᱜᱮ ᱛᱟᱦᱮᱸ ᱞᱮᱱᱟ, ᱚᱱᱟ ᱫᱟᱨᱮ ᱨᱮᱦᱚᱸ ᱱᱤᱭᱟᱹ ᱫᱟᱨᱮ ᱜᱮ ᱡᱟᱹᱥᱛᱤ ᱛᱟᱦᱮᱸ ᱞᱮᱱᱟ᱾ ᱧᱮᱞ ᱠᱮᱫ ᱵᱚᱱ ᱚᱱᱟ ᱫᱟᱨᱮ, ᱚᱱᱟ ᱨᱮᱱᱟᱜ ᱜᱮ ᱢᱤᱫᱴᱮᱱ ᱥᱟᱠᱟᱢ ᱚᱱᱟ ᱫᱟᱨᱮ ᱠᱷᱚᱱ ᱦᱮᱡ ᱦᱩᱭ ᱠᱟᱱᱟ᱾ ᱟᱨ ᱱᱚᱜᱼᱚ ᱱᱚᱝᱠᱟ ᱥᱟᱠᱟᱢᱚᱜᱼᱟ, ᱟᱨ ᱚᱱᱟ ᱡᱚ ᱫᱚ ᱱᱚᱝᱠᱟ ᱢᱟᱪᱷᱟ ᱦᱩᱭᱩᱜᱼᱟ᱾ ᱟᱫᱚ ᱱᱤᱭᱟᱹ ᱫᱚ ᱵᱤᱞᱤ ᱠᱟᱱᱟ, ᱟᱨ ᱚᱱᱠᱟ ᱠᱟᱛᱮ ᱧᱩᱨᱩ ᱠᱟᱱᱟ᱾ ᱡᱚ ᱫᱚ ᱦᱟᱸᱜ ᱢᱟᱱᱮ ᱵᱟᱝ ᱧᱮᱞ ᱧᱟᱢᱚᱜ ᱠᱟᱱᱟ ᱯᱟᱥᱮᱱ ᱠᱮᱢᱮᱨᱟ ᱛᱮ, ᱦᱟᱹᱨᱭᱟᱹᱲ ᱠᱷᱟᱹᱛᱤᱨ ᱛᱮ᱾ ᱟᱹᱰᱤ ᱢᱚᱡᱽ ᱜᱮ ᱧᱮᱞᱚᱜᱼᱟ ᱡᱚ ᱥᱚᱢᱚᱭ ᱫᱚ ᱡᱚᱠᱷᱚᱱ ᱦᱩᱭᱩᱜᱼᱟ᱾ ᱟᱨ ᱱᱚᱜᱼᱚ ᱱᱚᱝᱠᱟ ᱠᱟᱱᱟ ᱱᱚᱣᱟ ᱫᱚ᱾ ᱱᱚᱣᱟ ᱫᱚ ᱵᱮᱥᱤ ᱛᱷᱚᱲᱟ ᱜᱟᱱ ᱫᱚ ᱨᱟᱱ ᱞᱮᱠᱟ ᱛᱮᱜᱮ᱾ ᱟᱨ ᱚᱱᱮᱧ ᱢᱮᱱ ᱠᱮᱫ ᱛᱟᱵᱚᱱ, ᱱᱚᱣᱟ ᱥᱟᱠᱟᱢ ᱜᱮ ᱟᱵᱚ ᱥᱚᱨᱦᱟᱭ ᱠᱚᱨᱮ ᱛᱷᱚᱲᱟ ᱜᱷᱟᱹᱲᱤ ᱞᱟᱦᱟ ᱫᱟᱜ ᱨᱮᱵᱚᱱ ᱪᱟᱰᱚ ᱞᱮᱠᱷᱟᱱ ᱟᱹᱰᱤ ᱜᱮ ᱞᱩᱲᱤ ᱞᱮᱠᱟ ᱦᱩᱭᱩᱜᱼᱟ᱾ ᱟᱨ ᱱᱚᱣᱟ ᱨᱮᱜᱮ, ᱚᱱᱟ ᱫᱟᱜ ᱨᱮᱜᱮ ᱦᱚᱞᱚᱝ ᱢᱮᱥᱟᱣ ᱠᱟᱛᱮ ᱟᱵᱚ ᱡᱟᱦᱟᱸ ᱥᱚᱨᱦᱟᱭ ᱥᱚᱢᱚᱭ ᱵᱚᱱ ᱵᱮᱱᱟᱣᱟ, ᱚᱲᱟᱜ ᱨᱮ ᱫᱩᱣᱟᱹᱨ ᱨᱮ, ᱱᱚᱣᱟ ᱜᱮ ᱠᱟᱱᱟ ᱚᱱᱟ ᱡᱤᱱᱤᱥ᱾ ᱫᱟᱢᱳᱫᱚᱨ ᱜᱟᱰᱟ ᱫᱷᱟᱨᱮ ᱫᱷᱟᱨᱮ ᱛᱮ ᱱᱤᱭᱟᱹ ᱫᱟᱨᱮ ᱠᱚᱜᱮ ᱜᱚᱴᱟ ᱛᱟᱦᱮᱸ ᱞᱮᱱᱟ᱾ ᱱᱚᱣᱟ ᱠᱷᱟᱹᱛᱤᱨ ᱛᱮᱜᱮ ᱱᱚᱣᱟ ᱫᱟᱨᱮ ᱨᱮᱭᱟᱜ ᱧᱩᱛᱩᱢ ᱟᱥᱟᱱ ᱠᱟᱱᱟ, ᱟᱨ ᱱᱚᱣᱟ ᱠᱷᱟᱹᱛᱤᱨ ᱛᱮᱜᱮ ᱟᱥᱟᱱᱥᱳᱞ ᱥᱟᱦᱟᱨ ᱨᱮᱱᱟᱜ ᱱᱟᱢ ᱧᱩᱛᱩᱢ ᱫᱚ ᱟᱥᱟᱱᱥᱳᱞ ᱯᱟᱲᱟᱣ ᱞᱮᱱᱟ᱾ ᱟᱹᱰᱤ ᱥᱮᱸᱫᱽᱨᱟ ᱦᱩᱭᱱᱟ ᱚᱱᱟ ᱞᱟᱹᱜᱤᱫ᱾ ᱚᱱᱛᱮᱱᱟᱜ ᱢᱤᱫᱴᱮᱱ, ᱱᱤᱛᱚᱜ ᱚᱱᱟ ᱯᱟᱥᱮ ᱨᱮ ᱵᱟᱸᱠᱩᱲᱟ ᱰᱤᱥᱴᱨᱤᱠᱴ ᱨᱮ ᱢᱤᱫᱴᱮᱱ ᱵᱩᱨᱩ ᱦᱚᱸ ᱢᱮᱱᱟᱜᱼᱟ, ᱵᱤᱦᱟᱨᱤᱱᱟᱛᱷ, ᱚᱸᱰᱮ ᱦᱚᱸ ᱫᱮᱡ ᱯᱷᱮᱰ ᱦᱩᱭᱱᱟ, ᱢᱮᱱᱠᱷᱟᱱ ᱥᱮᱸᱫᱽᱨᱟ ᱛᱮ ᱵᱟᱝ ᱧᱟᱢ ᱞᱮᱱᱟ᱾ ᱚᱱᱟ ᱠᱚᱨᱮ ᱫᱚ ᱱᱤᱛᱚᱜ ᱵᱟᱹᱱᱩᱜᱼᱟ, ᱟᱭᱢᱟ ᱡᱟᱭᱜᱟ ᱨᱮᱜᱮ ᱪᱟᱵᱟᱭᱮᱱᱟ ᱱᱚᱣᱟ ᱨᱮᱱᱟᱜ᱾ ᱟᱨ ᱚᱱᱟ ᱯᱟᱸᱡᱟ ᱯᱟᱸᱡᱟ ᱛᱮ ᱛᱮᱦᱮᱧ ᱱᱚᱣᱟ ᱞᱩᱜᱩ ᱵᱩᱨᱩ ᱞᱟᱞᱯᱟᱹᱱᱤᱭᱟᱹ ᱨᱮ ᱦᱮᱡ ᱦᱩᱭᱱᱟ, ᱡᱷᱟᱲᱠᱷᱚᱸᱰ ᱨᱮ᱾ ᱟᱨ ᱚᱸᱰᱮ ᱡᱚᱠᱷᱚᱱ ᱚᱱᱟ ᱵᱤᱨ ᱫᱟᱬᱟᱱ ᱥᱚᱢᱚᱭ ᱚᱱᱟ ᱫᱟᱨᱮ ᱧᱟᱢ ᱮᱱᱟ, ᱟᱨ ᱱᱚᱣᱟ ᱫᱚ ᱱᱚᱜᱼᱚᱭ ᱫᱟᱨᱮ ᱠᱟᱱᱟ, ᱱᱚᱣᱟ ᱜᱮ ᱠᱟᱱᱟ ᱟᱛᱱᱟᱜ ᱫᱟᱨᱮ, ᱟᱨ ᱱᱚᱣᱟ ᱜᱮᱠᱚ ᱢᱮᱛᱟᱜᱼᱟ ᱟᱥᱟᱱ, ᱟᱨ ᱚᱱᱟ ᱛᱮᱜᱮ ᱟᱥᱟᱱᱥᱳᱞᱟᱜ ᱧᱩᱛᱩᱢ ᱫᱚ ᱦᱩᱭᱱᱟ᱾ ᱢᱟ ᱛᱚᱵᱮ ᱮᱱᱠᱷᱟᱱ ᱡᱚᱦᱟᱨ, ᱢᱟ ᱴᱷᱤᱠᱟᱹᱭ ᱛᱟᱵᱚᱱ ᱯᱮ ᱟᱨ ᱧᱮᱞ ᱛᱟᱵᱚᱱ ᱯᱮ᱾